ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱥᱮᱸᱫᱽᱨᱟ ᱤᱫᱤ ᱠᱟᱛᱮ ᱵᱚᱱ ᱵᱟᱰᱟᱭᱟ᱾ ᱥᱮᱸᱫᱽᱨᱟ ᱫᱚ ᱚᱠᱚᱭ ᱠᱚᱠᱚ ᱥᱮᱸᱫᱽᱨᱟᱭᱟ, ᱪᱮᱫ ᱠᱷᱟᱹᱛᱤᱨ ᱠᱚ ᱥᱮᱸᱫᱽᱨᱟᱭᱟ, ᱥᱮᱸᱫᱽᱨᱟ ᱨᱮᱱᱟᱜ ᱢᱩᱬᱩᱛ ᱮᱱᱮᱢ ᱪᱮᱫ, ᱚᱱᱟ ᱠᱚᱵᱚᱱ ᱵᱟᱰᱟᱭ ᱡᱚᱝᱟ᱾ ᱥᱮᱸᱫᱽᱨᱟ᱾ ᱥᱮᱸᱫᱽᱨᱟ ᱫᱚ ᱠᱚᱲᱟ ᱦᱚᱯᱚᱱᱟᱜ ᱡᱩᱢᱤᱫ, ᱨᱟᱹᱥᱠᱟᱹ ᱟᱨ ᱯᱟᱱᱛᱮ ᱠᱟᱛᱮ ᱡᱤᱭᱟᱹᱞᱤ ᱠᱚ ᱯᱟᱸᱡᱟ ᱜᱚᱡ ᱜᱮ ᱢᱩᱬᱩᱛ ᱡᱚᱥ ᱫᱚ᱾ ᱥᱟᱱᱛᱟᱲ ᱦᱚᱯᱚᱱ ᱠᱚᱣᱟᱜ ᱟᱸᱜ ᱥᱟᱨ ᱫᱚ ᱡᱟᱹᱛᱤᱭᱟᱹᱨᱤ ᱥᱟᱯᱟᱵ ᱠᱟᱱᱟ᱾ ᱱᱚᱣᱟ ᱟᱸᱜ ᱥᱟᱨ ᱛᱮᱜᱮ ᱥᱤᱫᱩ ᱠᱟᱹᱱᱦᱩ ᱛᱤᱠᱤᱱ ᱤᱝᱨᱮᱡᱽ ᱠᱚ ᱠᱤᱱ ᱛᱷᱟᱨ ᱛᱷᱟᱨᱟᱣ ᱦᱚᱪᱚ ᱞᱮᱫ ᱠᱚᱣᱟ᱾ ᱱᱚᱣᱟ ᱵᱚᱡᱟᱭ ᱫᱚᱦᱚ ᱞᱟᱹᱜᱤᱫ ᱛᱮᱜᱮ ᱟᱸᱜ ᱥᱟᱨ ᱥᱮᱨᱣᱟ ᱫᱚ ᱥᱟᱱᱛᱟᱲ ᱦᱚᱯᱚᱱ ᱠᱚᱣᱟᱜ ᱥᱮᱨᱢᱟ ᱨᱮ ᱯᱩᱭᱞᱩ ᱥᱮᱸᱫᱽᱨᱟ ᱫᱚ ᱟᱠᱷᱟᱱ ᱥᱮᱸᱫᱽᱨᱟ᱾ ᱜᱤᱨᱟᱹ ᱥᱮᱸᱫᱽᱨᱟ ᱫᱚ ᱪᱟᱹᱛ ᱯᱟᱛᱟ ᱛᱟᱭᱚᱢ ᱜᱮᱵᱚᱱ ᱥᱮᱸᱫᱽᱨᱟᱭᱟ᱾ ᱵᱤᱨ ᱵᱩᱨᱩ ᱨᱤᱱ ᱵᱚᱸᱜᱟ ᱵᱩᱨᱩ ᱠᱚ ᱫᱮᱵᱟ ᱥᱮᱵᱟ ᱞᱟᱹᱜᱤᱫ ᱯᱤᱲ ᱫᱤᱦᱨᱤ ᱟᱨ ᱯᱤᱲ ᱜᱚᱰᱮᱛ ᱠᱚ ᱛᱟᱦᱮᱱᱟ᱾ ᱱᱮᱰᱟ ᱫᱤᱱ ᱨᱮ ᱥᱤᱠᱟᱹᱨᱤᱭᱟᱹ ᱠᱚ ᱟᱠᱚᱣᱟᱜ ᱫᱟᱠᱟ ᱯᱚᱴᱚᱢ, ᱟᱸᱜ ᱥᱟᱨ, ᱠᱟᱹᱯᱤ, ᱠᱷᱮᱸᱪᱟ ᱮᱢᱟᱱ ᱦᱟᱹᱛᱭᱟᱹᱨ ᱟᱛᱮ ᱟᱨ ᱟᱫᱷᱟᱱ ᱠᱚᱫᱚ ᱴᱟᱢᱟᱠ, ᱛᱤᱨᱭᱳ, ᱵᱟᱱᱟᱢ, ᱱᱤᱯᱩᱨ, ᱜᱷᱟᱜᱚᱨ, ᱥᱟᱠᱣᱟ ᱠᱚ ᱤᱫᱤ ᱠᱟᱛᱮ ᱠᱚ ᱚᱰᱚᱠ ᱪᱟᱞᱟᱜᱼᱟ᱾ ᱫᱤᱦᱨᱤ ᱫᱚ ᱵᱚᱸᱜᱟ ᱛᱷᱟᱱ ᱨᱮ ᱦᱮᱸᱫᱮ ᱥᱤᱢ ᱥᱟᱶᱛᱮ ᱢᱚᱬᱮ ᱜᱚᱴᱟᱝ ᱥᱤᱢ ᱟᱨ ᱵᱩᱞ ᱢᱟᱭᱟᱢ ᱮ ᱵᱚᱸᱜᱟᱭᱟ᱾ ᱚᱱᱟ ᱛᱟᱭᱚᱢ ᱥᱮᱸᱫᱽᱨᱟ ᱫᱤᱥᱩᱣᱟᱹ ᱠᱚ ᱯᱟᱱᱛᱮ ᱛᱮ ᱯᱟᱭᱛᱟᱨ ᱠᱟᱛᱮ ᱥᱮ ᱯᱷᱟᱹᱫᱽ ᱞᱮᱠᱟ ᱵᱤᱨ ᱠᱚ ᱵᱚᱞᱚᱱᱟ᱾ ᱟᱨ ᱟᱹᱭᱩᱵ ᱵᱮᱨ ᱫᱚ ᱜᱤᱯᱤᱛᱤᱡ ᱴᱟᱺᱰᱤ ᱥᱮ ᱥᱩᱛᱟᱹᱢ ᱴᱟᱺᱰᱤ ᱛᱮᱠᱚ ᱚᱰᱚᱠ ᱡᱟᱨᱣᱟᱜᱼᱟ᱾ ᱟᱯᱟᱱ ᱟᱹᱯᱤᱱ ᱜᱟᱹᱫᱤ ᱨᱮ ᱟᱸᱜ ᱥᱟᱨ ᱠᱚ ᱴᱮᱸᱰᱟᱨ ᱠᱟᱛᱮ ᱡᱚᱢᱟᱜ ᱠᱚᱠᱚ ᱛᱮᱭᱟᱨ ᱡᱚᱝᱟ᱾ ᱡᱤᱞ, ᱠᱩᱞᱟᱹᱭ ᱠᱚ ᱟᱨ ᱮᱢᱟᱱ ᱛᱤᱱ ᱠᱚᱣᱟᱜ ᱨᱟᱯᱟᱪᱟᱜ ᱦᱩᱭ ᱞᱮᱱᱠᱷᱟᱱ ᱵᱤᱪᱟᱹᱨ ᱟᱪᱟᱨ ᱠᱟᱛᱮ ᱠᱚ ᱥᱟᱞᱟ ᱜᱚᱴᱟᱭᱟ᱾ ᱠᱷᱟᱲ ᱢᱟᱜ ᱫᱚ ᱩᱯᱨᱩᱢ ᱨᱮᱱᱟᱜ ᱱᱤᱥᱟᱹᱱ ᱠᱟᱱᱟ᱾ ᱵᱤᱪᱟᱹᱨ ᱵᱟᱝ ᱯᱟᱹᱛᱭᱟᱹᱣ ᱠᱚᱫᱚ ᱠᱟᱹᱞᱠᱟᱹ ᱠᱚ ᱩᱴᱷᱟᱹᱣ ᱠᱚᱣᱟ᱾ ᱠᱟᱹᱢᱤ ᱛᱮᱫ ᱱᱚᱜᱼᱚᱭ ᱱᱚᱝᱠᱟ᱾ ᱵᱤᱨ ᱫᱤᱦᱨᱤ ᱢᱤᱫ ᱴᱚᱴᱷᱟ ᱨᱮ ᱜᱩᱨᱤᱡ ᱯᱷᱟᱨᱪᱟ ᱠᱟᱛᱮ ᱫᱷᱚᱨᱚᱢ ᱧᱩᱛᱩᱢ ᱛᱮ ᱯᱮ ᱴᱤᱰᱟᱹᱜ ᱥᱤᱸᱫᱩᱨ ᱮ ᱟᱬᱜᱚᱭᱟ᱾ ᱥᱟᱢᱟᱝ ᱥᱮᱫ ᱨᱮ ᱩᱱᱠᱩ ᱥᱤᱠᱟᱹᱨᱤᱭᱟᱹ ᱠᱚᱣᱟᱜ ᱟᱸᱜ ᱥᱟᱨ ᱠᱟᱹᱯᱤ ᱠᱚᱭ ᱫᱚᱦᱚ ᱠᱟᱜᱼᱟᱭ ᱟᱨ ᱩᱱᱤ ᱡᱤᱭᱟᱹᱞᱤᱭᱟᱜ ᱤᱱᱵᱚᱨᱚ ᱠᱟᱹᱯᱤ ᱥᱟᱢᱟᱝ ᱨᱮ ᱫᱚᱦᱚᱭᱟᱭ᱾ ᱩᱱ ᱨᱮᱠᱚ ᱵᱟᱠᱷᱮᱬᱟ, "ᱢᱟ ᱮᱱᱠᱷᱟᱱ ᱫᱷᱚᱨᱚᱢ ᱜᱚᱸᱥᱟᱭ, ᱟᱞᱮ ᱵᱟᱝᱞᱮ ᱜᱚᱴᱟ ᱫᱟᱲᱮᱭᱟᱜ ᱱᱟ᱾ ᱟᱢ ᱜᱮ ᱱᱚᱣᱟ ᱥᱩᱛᱟᱹᱢ ᱴᱟᱺᱰᱤ ᱨᱮ ᱥᱟᱹᱨᱤ ᱟᱨ ᱮᱲᱮ ᱵᱟᱪᱷᱟᱣ ᱟᱞᱮ ᱢᱮ ᱜᱚᱸᱥᱟᱭ᱾" ᱚᱱᱟ ᱛᱟᱭᱚᱢ ᱚᱱᱟ ᱫᱚᱦᱚ ᱟᱠᱟᱫ ᱡᱤᱞ ᱮ ᱡᱚᱢ ᱦᱚᱪᱚ ᱠᱤᱱᱟ᱾ ᱟᱹᱠᱤᱱ ᱛᱮᱜᱮ ᱠᱤᱱ ᱵᱟᱪᱷᱟᱜᱼᱟ᱾ ᱞᱚ ᱵᱤᱨ ᱵᱟᱭᱥᱤ ᱪᱟᱵᱟ ᱞᱮᱱᱠᱷᱟᱱ ᱫᱚᱝᱜᱮᱲ ᱠᱚ ᱮᱱᱮᱡᱼᱟ᱾ ᱡᱤᱞ ᱜᱚᱜᱚᱡ ᱠᱚᱫᱚ ᱢᱟᱫᱟᱞ ᱠᱚ ᱧᱟᱢᱟ᱾ ᱥᱮᱬᱟ ᱡᱤᱞ ᱠᱚᱣᱟᱜ ᱢᱟᱫᱟᱞ, ᱵᱚᱦᱚᱜ ᱟᱨ ᱰᱟᱸᱰᱟ ᱠᱷᱟᱱ ᱛᱟᱭᱚᱢ ᱠᱟᱴᱟ᱾ ᱢᱤᱫᱴᱟᱝ ᱢᱟᱹᱡᱷᱤ ᱵᱟᱵᱟᱭ ᱛᱟᱦᱮᱱ ᱠᱷᱟᱱ ᱦᱮᱸ ᱜᱮ, ᱵᱟᱝᱠᱷᱟᱱ ᱜᱚᱜᱚᱡᱤᱡ ᱜᱮ ᱵᱟᱱᱟᱨ ᱠᱟᱴᱟᱭ ᱧᱟᱢᱟ᱾ ᱟᱨ ᱴᱚᱴᱟ ᱛᱤᱱ ᱠᱚ ᱛᱟᱦᱮᱱ ᱠᱷᱟᱱ ᱞᱟᱦᱟ ᱯᱷᱟᱹᱲᱤ ᱥᱮᱨᱚᱢᱮ ᱧᱟᱢᱟ᱾ ᱟᱨ ᱫᱤᱦᱨᱤ ᱫᱚ ᱤᱱᱵᱚᱨᱚ ᱟᱨ ᱦᱩᱸᱰᱟᱹ ᱡᱤᱞ ᱠᱚ ᱮᱢᱟᱭᱟ᱾ ᱤᱱᱟᱹ ᱛᱟᱭᱚᱢ ᱠᱩᱞᱟᱹᱭ ᱢᱟᱹᱫᱟᱹᱞ᱾ ᱠᱩᱞᱟᱹᱭ ᱢᱟᱹᱫᱟᱹᱞ ᱫᱚ ᱵᱚᱦᱚᱜ, ᱛᱟᱭᱚᱢ ᱠᱟᱴᱟ ᱢᱤᱫᱴᱟᱝ ᱟᱨ ᱰᱟᱸᱰᱟ ᱠᱷᱚᱱ ᱛᱟᱭᱚᱢ ᱥᱮᱫ ᱠᱚ ᱮᱢᱟᱭᱟ᱾ ᱤᱱᱟᱹ ᱛᱟᱭᱚᱢ ᱪᱤᱛᱨᱤ ᱢᱟᱹᱫᱟᱹᱞ᱾ ᱪᱤᱛᱨᱤ ᱢᱟᱹᱫᱟᱹᱞ ᱫᱚ ᱵᱚᱦᱚᱜ ᱟᱨ ᱛᱟᱭᱱᱚᱢ ᱠᱷᱚᱱᱟᱜ ᱡᱚᱡᱚᱢ ᱫᱷᱟᱨᱮ ᱨᱮᱭᱟᱜ ᱠᱚᱲᱟᱢ ᱡᱤᱞ ᱟᱨ ᱠᱟᱹᱴᱤᱡ ᱪᱮᱬᱮ ᱠᱷᱟᱱ ᱢᱟᱹᱫᱟᱹᱞ ᱫᱚ ᱵᱚᱦᱚᱜ ᱥᱩᱢᱩᱝ ᱜᱮᱠᱚ ᱮᱢᱟ ᱠᱚᱣᱟ᱾ ᱥᱟᱨᱮᱡ ᱡᱤᱞ ᱫᱚ ᱥᱮᱸᱫᱽᱨᱟ ᱪᱟᱞᱟᱣ ᱠᱚ ᱟᱨ ᱥᱮᱛᱟ ᱠᱚᱦᱚᱸ ᱢᱤᱫ ᱡᱩᱲᱩ ᱟᱨ ᱢᱟᱹᱡᱷᱤ, ᱜᱚᱰᱮᱛ, ᱱᱟᱭᱠᱮ ᱟᱨ ᱡᱤᱞ ᱜᱚᱜᱚ ᱟᱹᱜᱩ ᱠᱚᱲᱟ ᱠᱚᱫᱚ ᱢᱟᱹᱱ ᱞᱮᱠᱟᱛᱮ ᱢᱤᱫ ᱡᱩᱲᱩ ᱵᱟᱹᱲᱛᱤ ᱠᱚ ᱧᱟᱢᱟ᱾ ᱚᱲᱟᱜ ᱨᱩᱣᱟᱹᱲ ᱦᱮᱡ ᱠᱟᱛᱮ ᱡᱟᱸᱜᱟ ᱠᱚ ᱟᱹᱨᱩᱵ ᱠᱚᱣᱟ ᱟᱨ ᱟᱸᱜ ᱫᱚ ᱱᱤᱡᱮᱨ ᱟᱸᱥ ᱛᱮ ᱢᱚᱞᱚᱝ ᱡᱚᱠᱷᱟ ᱡᱤᱞᱤᱧ ᱠᱚ ᱫᱚᱦᱚᱭᱟ᱾ ᱥᱟᱨ ᱰᱚᱜᱽ ᱫᱚ ᱢᱤᱫ ᱢᱚᱠᱟ ᱢᱤᱫ ᱵᱤᱛᱟᱹ ᱠᱚ ᱫᱚᱦᱚᱭᱟ᱾ ᱩᱜᱽᱞᱤ ᱥᱮ ᱟᱹᱯᱟᱹᱲᱤ ᱰᱚᱞ ᱨᱮᱫᱚ ᱯᱩᱱ ᱠᱟᱹᱴᱩᱵ ᱵᱚᱞᱚᱱ ᱟᱨ ᱥᱟᱨ ᱫᱚ ᱯᱩᱱ ᱠᱟᱹᱴᱩᱵ ᱛᱟᱦᱮᱱᱟ, ᱢᱮᱱᱠᱷᱟᱱ ᱯᱩᱱ ᱥᱮᱞᱮᱫ ᱯᱩᱱ ᱤᱨᱟᱹᱞ ᱡᱤᱞᱤᱧ ᱛᱟᱦᱮᱱᱟ᱾ ᱟᱸᱜ ᱥᱟᱨ ᱫᱚ ᱥᱟᱱᱛᱟᱲ ᱦᱚᱲ ᱠᱚᱣᱟᱜ ᱡᱟᱹᱛᱤᱭᱟᱹᱨᱤ ᱥᱟᱯᱟᱵ ᱠᱟᱱᱟ᱾ ᱠᱟᱹᱯᱤ ᱰᱟᱸᱰᱚᱢ ᱫᱚ ᱢᱤᱫ ᱢᱚᱠᱟ ᱢᱤᱫ ᱢᱩᱴᱷᱟᱹᱱ ᱡᱤᱞᱤᱧ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾